ᱡᱚᱢᱟᱜ ᱦᱮᱡ ᱮᱱ ᱛᱟᱞᱮᱭᱟ᱾ Chicken Manchurian. Chicken Manchurian. ᱡᱚᱢ ᱯᱚᱨᱮ ᱦᱮᱡ ᱟᱠᱟᱱᱟ ᱢᱤᱴᱷᱟ ᱟᱨ ᱟᱭᱤᱥᱠᱨᱤᱢ᱾ ᱱᱚᱜᱼᱚᱭ ᱡᱚᱢ ᱦᱩᱭᱩᱜ ᱠᱟᱱᱟ᱾ ᱥᱟᱱᱟᱢ ᱠᱚ ᱛᱮᱦᱮᱧᱟᱜ ᱵᱞᱚᱜ ᱫᱚ ᱥᱴᱟᱨᱴ ᱦᱩᱭᱩᱜ ᱠᱟᱱᱟ ᱡᱩᱥ ᱠᱚᱨᱱᱟᱨ᱾ ᱡᱟᱢᱥᱮᱫᱽᱯᱩᱨ ᱨᱮ ᱢᱤᱱᱟᱹᱧᱟ᱾ ᱠᱟᱨᱮᱱᱰᱤ ᱨᱮᱱᱟᱜ ᱠᱤᱱᱩᱰᱤᱭᱟ ᱛᱮᱞᱮ ᱦᱮᱡ ᱟᱠᱟᱱᱟ᱾ ᱱᱚᱰᱮ ᱵᱩᱲᱦᱤ ᱜᱟᱹᱰᱤ ᱮᱱᱮᱡ ᱦᱩᱭᱩᱜ ᱠᱟᱱᱟ᱾ ᱩᱱᱠᱩ ᱫᱚ ᱠᱚᱲᱟ ᱠᱚ ᱠᱟᱱᱟ ᱠᱚ, ᱥᱟᱡᱟᱣ ᱠᱟᱱᱟ ᱠᱚ ᱠᱩᱲᱤ ᱠᱚ ᱞᱮᱠᱟ᱾ ᱯᱩᱨᱟᱹ ᱠᱚ ᱮᱱᱮᱡ ᱠᱟᱱᱟ ᱵᱩᱲᱦᱤ ᱜᱟᱹᱰᱤ᱾ ᱠᱚᱲᱟ ᱦᱚᱯᱚᱱ ᱠᱚ ᱯᱩᱨᱟᱹ ᱠᱷᱟᱛᱟᱨᱱᱟᱠ ᱠᱚ ᱥᱟᱡᱟᱣ ᱠᱟᱱᱟ᱾ ᱩᱱᱠᱩ ᱡᱚᱛᱚ ᱠᱚᱲᱟ ᱦᱚᱯᱚᱱ ᱠᱟᱱᱟ ᱠᱚ᱾ ᱟᱨ ᱱᱚᱣᱟ ᱫᱚ ᱠᱟᱱᱟ ᱠᱟᱨᱮᱱᱰᱤ ᱨᱮᱱᱟᱜ ᱠᱤᱱᱩᱰᱤ ᱟᱛᱳ ᱨᱮ᱾ ᱱᱚᱛᱮ ᱠᱷᱚᱱ ᱢᱤᱫᱴᱟᱝ ᱦᱤᱡᱩᱜ ᱠᱟᱱᱟ᱾ ᱠᱷᱟᱛᱟᱨᱱᱟᱠ ᱠᱚ ᱥᱟᱡᱟᱣ ᱠᱟᱱᱟ᱾ ᱱᱩᱭ ᱠᱟᱹᱴᱤᱡ ᱩᱵ ᱴᱟᱭ ᱞᱟᱜᱟ ᱠᱟᱜ ᱠᱮᱭᱟ ᱥᱮ ᱠᱩᱲᱤ ᱦᱚᱯᱚᱱ ᱞᱮᱠᱟ, ᱵᱟᱥ᱾ ᱛᱚ, ᱱᱚᱜᱼᱚ ᱱᱚᱝᱠᱟ ᱮᱱᱮᱡ ᱮᱫᱼᱟ ᱠᱚ ᱠᱚᱲᱟ ᱦᱚᱯᱚᱱ ᱠᱚ, ᱟᱹᱰᱤ ᱵᱮᱥ᱾ ᱟᱞᱮ ᱥᱮᱱ ᱫᱚ ᱵᱟᱭ ᱦᱩᱭ ᱵᱟᱲᱟᱜᱼᱟ ᱱᱚᱣᱟ ᱠᱚᱫᱚ, ᱵᱩᱲᱦᱤ ᱜᱟᱹᱰᱤ ᱠᱚᱫᱚ ᱵᱟᱭ ᱦᱩᱭᱩᱜᱼᱟ᱾ ᱞᱮᱠᱤᱱ ᱦᱩᱭ ᱞᱮᱠᱷᱟᱱ ᱵᱮᱥ ᱠᱚᱜ ᱠᱮᱭᱟ, ᱟᱞᱮ ᱦᱚᱸᱞᱮ ᱥᱟᱡᱟᱣ ᱠᱟᱛᱮ ᱮᱱᱮᱡ ᱠᱮᱭᱟ᱾ ᱧᱮᱞᱮᱫ ᱵᱚᱱ ᱱᱟᱜ᱾ ᱴᱟᱴᱟ ᱱᱟᱜᱟᱨ ᱥᱴᱮᱥᱚᱱ ᱦᱮᱡ ᱦᱩᱭ ᱠᱟᱱᱟ᱾ ᱵᱟᱦᱨᱮ ᱨᱮᱱᱟᱜ ᱥᱤᱱ ᱱᱚᱝᱠᱟ ᱢᱮᱱᱟᱜᱼᱟ ᱟᱨ ᱱᱚᱛᱮ ᱵᱷᱤᱛᱤᱨ ᱢᱮᱱᱟᱜᱼᱟ᱾ ᱚᱸᱰᱮ ᱞᱟᱜᱟᱜ ᱠᱟᱱᱟ ᱴᱨᱮᱱ, ᱚᱠᱟᱨᱮ ᱦᱤᱡᱩᱜ ᱠᱟᱱᱟ, ᱚᱠᱟ ᱴᱨᱮᱱ ᱴᱟᱜ᱾ ᱢᱤᱫᱴᱟᱝ ᱠᱷᱟᱥ ᱚᱛᱤᱛᱷᱤ ᱠᱮ ᱨᱤᱥᱤᱵᱷ ᱦᱮᱡ ᱦᱩᱭ ᱠᱟᱱᱟ᱾ ᱱᱚᱜᱼᱚᱭ ᱱᱚᱝᱠᱟ ᱞᱟᱞᱩ ᱫᱚᱲᱚ ᱵᱩᱠᱮ ᱥᱟᱵ ᱟᱠᱟᱫᱼᱟᱭ᱾ ᱟᱞᱮ ᱦᱮᱡ ᱠᱟᱱᱟ ᱵᱤᱥᱱᱩᱯᱩᱨ᱾ ᱵᱤᱥᱱᱩᱯᱩᱨ ᱠᱷᱚᱱ ᱟᱹᱰᱤ ᱜᱟᱱ ᱵᱷᱤᱛᱤᱨ ᱨᱮ ᱢᱮᱱᱟᱜ ᱞᱮᱭᱟ᱾ ᱱᱚᱸᱰᱮ ᱥᱩᱯ ᱧᱟᱢᱚᱜᱼᱟ ᱵᱮᱥ᱾ ᱱᱚᱸᱰᱮ ᱪᱤᱠᱮᱱ ᱥᱩᱯ ᱞᱮ ᱦᱮᱡ ᱠᱟᱱᱟ ᱚᱱᱟ ᱫᱚᱠᱟᱱ ᱨᱮ᱾ ᱪᱤᱠᱮᱱ ᱪᱮᱫ ᱞᱮᱠᱟ ᱪᱚᱝ ᱢᱮᱱᱟᱜᱼᱟ, ᱩᱱᱟᱹᱜ ᱵᱮᱥ ᱵᱟᱭ ᱧᱮᱞᱚᱜ ᱠᱟᱱᱟ᱾ ᱫᱤᱯᱚᱠ ᱰᱳᱥᱟ᱾ ᱟᱨ ᱱᱚᱛᱮ ᱨᱮ ᱵᱟᱦᱨᱮ ᱨᱮᱱᱟᱜ ᱥᱤᱱ᱾ ᱱᱚᱰᱮ ᱵᱟᱱᱟᱜ ᱪᱤᱠᱮᱱ ᱥᱩᱯ ᱛᱮᱦᱮᱧ ᱫᱚ ᱠᱟᱹᱴᱤᱡ᱾ ᱞᱟᱞᱩ᱾ ᱦᱟᱸᱰᱮᱱᱟᱜ ᱠᱟᱞᱟᱨ ᱮᱴᱟᱜ ᱨᱚᱠᱚᱢ ᱛᱟᱦᱮᱸ ᱞᱮᱱᱟ, ᱱᱚᱰᱮᱱᱟᱜ ᱠᱟᱞᱟᱨ ᱮᱴᱟᱜ ᱨᱚᱠᱚᱢ, ᱦᱮᱸ ᱥᱮ? ᱠᱟᱹᱴᱤᱡ ᱜᱮ ᱱᱚᱝᱠᱟ᱾ ᱱᱤᱛᱚᱜ ᱫᱚ ᱦᱮᱡ ᱮᱱᱟᱞᱮ ᱰᱤᱱᱟᱨ ᱵᱟᱠᱷᱨᱟ᱾ ᱱᱤᱛᱚᱜ ᱫᱚ ᱦᱮᱡ ᱠᱟᱱᱟ ᱣᱮᱵ ᱤᱱᱴᱟᱨᱱᱮᱥᱱᱟᱞ ᱦᱳᱴᱮᱞ᱾ ᱰᱷᱮᱨ ᱫᱷᱟᱣ ᱤᱧ ᱟᱹᱜᱩ ᱟᱠᱟᱫ ᱤᱧᱟᱹᱜ ᱵᱞᱚᱜ ᱨᱮ, ᱛᱚ ᱟᱨ ᱢᱤᱫ ᱫᱷᱟᱣ ᱵᱚᱱ ᱧᱮᱞᱟ᱾ ᱛᱚ ᱠᱟᱱᱟ ᱯᱟᱨᱠᱤᱝ ᱥᱟᱭᱤᱰ᱾ ᱱᱚᱣᱟ ᱣᱮᱵ᱾ ᱱᱚᱛᱮ ᱨᱮ ᱢᱮᱱᱟᱜᱼᱟ ᱜᱮᱴ, ᱪᱮᱛᱟᱱ ᱨᱮ ᱢᱮᱱᱟᱜᱼᱟ ᱢᱤᱨᱟᱠᱤ᱾ ᱪᱚᱞᱚ ᱛᱚᱵᱮ᱾ ᱟᱨ ᱱᱚᱛᱮ ᱨᱮ ᱢᱮᱱᱟᱜᱼᱟ, ᱚᱠᱟᱨᱮ ᱤᱭᱟᱹ, ᱪᱮᱫ ᱞᱮᱠᱟ, ᱚᱠᱟ ᱥᱮᱱ ᱪᱟᱞᱟᱜ ᱦᱩᱭᱩᱜᱼᱟ? ᱞᱳᱠᱮᱥᱚᱱ? ᱦᱮᱸ, ᱪᱟᱞᱟᱣ ᱮᱱᱟᱭ᱾ ᱪᱚᱞᱚ ᱛᱚᱵᱮ᱾ ᱪᱟᱞᱟᱜ ᱠᱟᱱᱟ ᱞᱮ, ᱪᱚᱞᱚ ᱛᱚᱵᱮ᱾ ᱢᱟᱲᱟᱝ ᱥᱮᱱ ᱵᱚᱱ ᱧᱮᱞᱟ ᱪᱮᱫ ᱠᱚᱵᱚᱱ ᱡᱚᱢᱟ ᱱᱟᱜ ᱛᱮᱦᱮᱧ᱾ ᱟᱹᱞᱤᱧ ᱢᱮᱱ ᱵᱚᱥ᱾ ᱡᱚᱦᱟᱨ, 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 ᱡᱚᱦᱟᱨ᱾ ᱛᱟᱦᱞᱮ ᱥᱚᱢᱚᱭ ᱛᱮ ᱦᱮᱡ ᱟᱠᱟᱱᱟᱞᱮ᱾ ᱥᱤᱲᱤ ᱛᱮᱞᱮ ᱪᱟᱞᱟᱜ ᱠᱟᱱᱟ, ᱞᱤᱯᱷᱴ ᱫᱚ ᱵᱚᱦᱩᱛ᱾ ᱦᱤᱡᱩᱜ ᱠᱟᱱᱟ ᱠᱚ᱾ ᱛᱟᱦᱞᱮ ᱥᱮᱴᱮᱨ ᱠᱟᱱᱟ᱾ ᱢᱤᱨᱟᱠᱤ᱾ ᱜᱟᱛᱮ ᱠᱟᱱᱟ ᱠᱚ ᱪᱟᱹᱞᱩ᱾ ᱫᱩᱲᱩᱵ ᱟᱠᱟᱱᱟᱞᱮ ᱱᱤᱛᱚᱜ ᱢᱚᱥᱛ ᱱᱟᱡᱟᱨᱟ ᱨᱮ᱾ ᱵᱷᱤᱭᱩ ᱦᱤᱡᱩᱜ ᱠᱟᱱᱟ ᱢᱚᱥᱛ᱾ ᱠᱟᱱᱟ ᱥᱩᱭᱢᱤᱝ ᱯᱩᱞ᱾ ᱠᱟᱹᱴᱤᱡ ᱜᱟᱡᱟᱲ ᱛᱮ ᱮᱥᱮᱫᱚᱜ ᱠᱟᱱᱟ, ᱵᱮᱥ ᱵᱟᱝ ᱧᱮᱞᱚᱜ ᱠᱟᱱᱟ᱾ ᱟᱨ ᱦᱟᱱᱛᱮ ᱨᱮ ᱢᱚᱭᱫᱟᱱ ᱠᱚ ᱢᱮᱱᱟᱜᱼᱟ, ᱣᱮᱰᱤᱝ ᱯᱟᱨᱴᱤ ᱠᱚ ᱦᱩᱭᱩᱜᱼᱟ᱾ ᱟᱨ ᱟᱞᱮ ᱱᱤᱡ ᱠᱚᱫᱚ ᱠᱚ ᱫᱩᱲᱩᱵ ᱟᱠᱟᱱᱟ ᱱᱚᱛᱮ ᱨᱮ᱾ ᱛᱤ ᱨᱮᱱᱟᱜ ᱠᱚ ᱟᱹᱜᱩᱭᱮᱫᱼᱟ ᱱᱟᱦᱟᱜ᱾ ᱱᱤᱛᱚᱜ ᱦᱚᱸ ᱠᱟᱹᱴᱤᱡ, ᱱᱤᱛᱚᱜ ᱯᱷᱤᱞᱦᱟᱞ ᱥᱩᱯ ᱧᱩ ᱦᱩᱭᱩᱜ ᱠᱟᱱᱟ᱾ ᱚᱱᱟ ᱪᱮᱫ ᱥᱩᱯ? ᱪᱤᱠᱮᱱ ᱥᱩᱯ ᱠᱟᱱᱟ᱾ ᱪᱮᱫ ᱥᱩᱯ? ᱟᱨ ᱟᱲᱟᱜ ᱠᱚᱠᱚ ᱮᱢ ᱠᱟᱫᱟ, ᱠᱚᱯᱤ ᱟᱲᱟᱜ ᱪᱮᱫ ᱠᱚ? ᱵᱷᱮᱡᱽ ᱵᱟᱞᱟ ᱠᱟᱱᱟ ᱱᱚᱣᱟ ᱫᱚ, ᱤᱭᱟᱹ ᱵᱟᱞᱟ ᱫᱚ ᱵᱟᱝ ᱠᱟᱱᱟ᱾ ᱱᱚᱱ ᱵᱷᱮᱡᱽ ᱵᱟᱝ ᱠᱟᱱᱟ, ᱵᱷᱮᱡᱽ ᱥᱩᱯ᱾ ᱡᱤᱞ ᱫᱚ ᱠᱟᱱᱟ, ᱤᱭᱟᱹ ᱠᱟᱱᱟ ᱵᱚ᱾ ᱡᱤᱞ ᱦᱚᱸ ᱢᱮᱱᱟᱜᱼᱟ? ᱡᱤᱞ ᱠᱟᱱᱟ᱾ ᱢᱟᱥᱨᱩᱢ ᱱᱟᱦᱤ? मशरूम भी है। दोनों है, दोनों है। मशरूम भी है। ᱦᱮᱡ ᱟᱠᱟᱱ ᱟᱞᱮ ᱱᱤᱛ ᱵᱚᱥ ᱠᱚ ᱚᱨᱰᱟᱨ ᱟᱠᱟᱫ, ᱟᱞᱮ ᱫᱚ ᱵᱟᱞᱮ ᱵᱟᱲᱟᱭᱟ ᱪᱮᱫ ᱥᱩᱯ ᱠᱟᱱᱟ᱾ ᱡᱚᱢ ᱠᱟᱛᱮ ᱞᱮ ᱵᱤᱰᱟᱹᱣ ᱮᱱᱟ ᱪᱮᱫ ᱞᱮᱠᱟ ᱵᱩᱡᱷᱟᱹᱜ ᱠᱟᱱᱟ᱾ ᱵᱷᱮᱡᱽ ᱥᱩᱯ ᱫᱚ ᱵᱟᱝ ᱠᱟᱱᱟ, ᱱᱚᱱ ᱵᱷᱮᱡᱽ ᱦᱚᱸ ᱢᱮᱱᱟᱜᱼᱟ, ᱱᱚᱱ ᱵᱷᱮᱡᱽ ᱠᱟᱱ ᱜᱮᱭᱟ᱾ ᱚᱱᱟ ᱠᱚ ᱠᱟᱱᱟ, ᱪᱤᱠᱮᱱ ᱠᱟᱱᱟ, ᱪᱤᱠᱮᱱ ᱢᱮᱱᱟᱜᱼᱟ ᱟᱨ ᱢᱟᱥᱨᱩᱢ ᱦᱚᱸ ᱢᱮᱱᱟᱜᱼᱟ᱾ ᱟᱨ ᱱᱚᱰᱮ ᱢᱮᱱᱟᱜᱼᱟ ᱠᱚᱯᱷᱤ ᱠᱚ, ᱵᱟᱸᱫᱷᱟ ᱠᱚᱯᱷᱤ, ᱱᱚᱣᱟ ᱯᱮᱸᱭᱟᱡᱽ ᱠᱚ ᱪᱮᱫ ᱠᱚ ᱢᱮᱱᱟᱜᱼᱟ, ᱚᱱᱠᱟ ᱢᱮᱱᱟᱜᱼᱟ ᱥᱩᱯ ᱴᱟᱜ᱾ ᱟᱹᱰᱤ ᱵᱮᱥ ᱵᱩᱡᱷᱟᱹᱜ ᱠᱟᱱᱟ᱾ ᱡᱚᱢᱟᱜ ᱦᱮᱡ ᱮᱱ ᱛᱟᱞᱮᱭᱟ᱾ Chicken Manchurian, chicken Manchurian. ᱟᱪᱪᱷᱟ, ᱪᱤᱠᱮᱱ ᱢᱟᱧᱪᱩᱨᱤᱭᱟᱱ᱾ ᱢᱚᱥᱛ ᱴᱟᱭᱤᱯ ᱮᱠᱫᱚᱢ ᱞᱳᱠᱮᱥᱚᱱ ᱨᱮᱞᱮ ᱡᱚᱢᱮᱜᱼᱟ᱾ ᱱᱚᱣᱟ ᱤᱧᱟᱹᱜ ᱵᱟᱫ ᱵᱟᱹᱠᱤ ᱡᱮᱛᱮ ᱯᱞᱮᱴ ᱨᱮ ᱥᱟᱨᱵᱷ ᱮᱱᱟ᱾ ᱟᱨ ᱱᱤᱛᱚᱜ ᱡᱚᱢᱟᱵᱚᱱ᱾ ᱟᱨ ᱵᱟᱨᱭᱟ ᱟᱭᱴᱮᱢ ᱦᱮᱡ ᱮᱱᱟ᱾ ᱱᱚᱣᱟ ᱪᱮᱫ ᱠᱟᱱᱟ ᱞᱟᱞᱩ? ᱱᱚᱣᱟ ᱪᱮᱫ ᱠᱟᱱᱟ? ᱯᱷᱤᱥ ᱴᱤᱠᱠᱟ ᱠᱟᱱᱟ ᱯᱟᱞᱮ᱾ ᱯᱷᱤᱥ ᱠᱟᱱᱟ᱾ ᱟᱨ ᱱᱚᱣᱟ? ᱚᱱᱟ ᱤᱭᱟᱹ, ᱪᱤᱠᱮᱱ ᱠᱟᱵᱟᱵ᱾ ᱪᱮᱫ ᱠᱚ ᱡᱚᱢ ᱠᱟᱜ ᱠᱚ, ᱧᱩᱛᱩᱢ ᱫᱚ ᱵᱟᱹᱧ ᱵᱟᱲᱟᱭᱟ, ᱡᱚᱢ ᱠᱟᱜ ᱠᱟᱹᱱᱟᱹᱧ᱾ ᱵᱷᱟᱞᱤ ᱜᱮ ᱥᱤᱵᱤᱞ ᱠᱟᱱᱟ᱾ ᱛᱮᱦᱮᱧ ᱫᱚ ᱯᱩᱨᱟᱹ ᱯᱟᱨᱴᱤ ᱪᱟᱞᱟᱜ ᱠᱟᱱᱟ, ᱯᱟᱨᱴᱤ᱾ ᱞᱟᱭᱤᱵᱷ ᱪᱟᱞᱟᱜ ᱠᱟᱱᱟ, ᱞᱟᱭᱤᱵᱷ᱾ ᱵᱟᱡᱟᱣᱮᱫ ᱠᱟᱱᱟ ᱩᱱᱠᱤᱱ᱾ ᱰᱤᱱᱟᱨ ᱟᱭᱴᱮᱢ ᱦᱮᱡ ᱮᱱ ᱛᱟᱞᱮᱭᱟ, ᱱᱤᱛᱚᱜ ᱡᱚᱢᱮᱫᱼᱟ ᱠᱚ᱾ ᱪᱚᱞᱚ ᱛᱚᱵᱮ ᱱᱤᱛᱚᱜ ᱡᱚᱢ ᱦᱩᱭᱩᱜᱼᱟ ᱱᱟᱱ ᱟᱨ ᱢᱟᱴᱚᱱ᱾ ᱱᱤᱛᱚᱜ ᱦᱮᱡ ᱮᱱᱟ ᱪᱤᱠᱮᱱ, ᱛᱚ ᱪᱤᱠᱮᱱ ᱟᱨ ᱱᱚᱣᱟ ᱫᱚ ᱢᱟᱴᱚᱱ᱾ ᱪᱚᱞᱚ ᱛᱚᱵᱮ ᱡᱚᱢ ᱦᱩᱭᱩᱜᱼᱟ᱾ ᱟᱹᱰᱤ ᱥᱤᱵᱤᱞ ᱜᱮ ᱧᱮᱞᱚᱜ ᱠᱟᱱᱟ᱾ ᱵᱟᱥ, ᱵᱟᱥ, ᱦᱳ ᱡᱟᱭᱮᱜᱟ᱾ ᱱᱚᱣᱟ ᱫᱚ ᱠᱟᱱᱟ ᱡᱚᱱᱰᱨᱟ ᱚᱪᱪᱷᱚᱞᱟ᱾ ᱡᱚᱢ ᱯᱚᱨᱮ ᱦᱮᱡ ᱟᱠᱟᱱᱟ ᱢᱤᱴᱷᱟ ᱟᱨ ᱟᱭᱤᱥᱠᱨᱤᱢ᱾ ᱱᱚᱜᱼᱚᱭ ᱡᱚᱢ ᱦᱩᱭᱩᱜᱼᱟ᱾